ᱜᱮᱭᱟ᱾ ᱢᱤᱫᱴᱮᱱ ᱜᱟᱱ ᱵᱨᱤᱴᱤᱥ ᱥᱮᱱᱟ ᱠᱚ ᱜᱚᱡ ᱫᱟᱲᱮ ᱟᱠᱟᱫ ᱠᱚᱣᱟ? ᱵᱟᱝ ᱜᱚᱡ ᱠᱟᱛᱮᱫ ᱦᱚᱸ, ᱚᱠᱚᱭ ᱫᱚ ᱵᱚᱢ ᱪᱟᱯᱟᱫ ᱠᱟᱛᱮᱫ ᱦᱚᱸᱭ ᱥᱟᱫᱷᱤᱱᱚᱛᱟ ᱥᱚᱝᱜᱨᱟᱢᱤ ᱠᱟᱱᱟ᱾ ᱦᱮᱸ, ᱴᱷᱤᱠ ᱜᱮᱭᱟ, ᱚᱠᱚᱭ ᱫᱚ ᱯᱤᱥᱛᱚᱞ ᱟᱛᱮᱫ ᱠᱚ ᱨᱟᱠᱟᱵ ᱠᱟᱱᱟ, ᱫᱟᱹᱲ ᱨᱟᱠᱟᱵ ᱠᱟᱱᱟ ᱠᱚ ᱮᱴᱟᱜ ᱥᱮᱱᱟ, ᱱᱩᱠᱩ ᱦᱚᱸ ᱥᱟᱫᱷᱤᱱᱟ᱾ ᱤᱧ ᱮᱠᱫᱚᱢ ᱢᱟᱱᱟᱣ ᱠᱚᱣᱟᱹᱧ, ᱵᱟᱛᱟᱣ ᱠᱚᱣᱟᱹᱧ, ᱮᱢᱤᱧ᱾ ᱢᱮᱱᱠᱷᱟᱱ ᱡᱟᱦᱟᱸᱭ ᱦᱚᱲ ᱵᱨᱤᱴᱤᱥ ᱱᱩᱠᱩ ᱠᱚ ᱚᱱᱮ ᱢᱟᱱᱮ ᱢᱮᱡᱚᱨ ᱡᱟᱨᱵᱷᱤᱥ ᱞᱮᱠᱟ ᱞᱟᱹᱭᱫᱟ, ᱟᱯᱚᱥᱤᱱ ᱥᱚᱝᱜᱨᱟᱢ ᱱᱚᱝᱠᱟ ᱠᱚ ᱞᱟᱹᱲᱦᱟᱹᱭ ᱠᱮᱫᱟ, ᱡᱤᱣᱤ ᱮᱢ ᱠᱟᱛᱮᱫ ᱠᱚ ᱮᱢ ᱠᱮᱫᱟ, ᱩᱱᱠᱩ ᱜᱮ ᱯᱳᱭᱞᱳ ᱠᱚ ᱞᱟᱹᱭ ᱠᱮᱫᱟ, "ᱱᱚᱣᱟ ᱫᱤᱥᱚᱢ ᱫᱚ ᱟᱞᱮᱭᱟᱜ ᱠᱟᱱᱟ, ᱯᱩᱬ ᱦᱟᱨᱛᱟ ᱪᱟᱞᱟᱜ ᱯᱮ, ᱟᱞᱮ ᱠᱷᱟᱡᱽᱱᱟ ᱵᱟᱞᱮ ᱮᱢᱚᱜᱼᱟ, ᱟᱞᱮᱭᱟᱜ ᱱᱚᱣᱟ ᱫᱤᱥᱚᱢ ᱠᱟᱱᱟ, ᱟᱞᱮ ᱨᱮᱱ ᱨᱟᱡᱽ ᱠᱟᱱᱟᱞᱮ", ᱱᱚᱜᱼᱚ ᱱᱟ ᱠᱚ ᱠᱟᱛᱷᱟ ᱮᱠᱫᱚᱢ ᱦᱚᱲᱢᱚ ᱨᱮ ᱢᱟᱭᱟᱢ ᱛᱮ ᱥᱤᱨ ᱴᱩᱸᱰᱟᱹᱝᱚᱜᱼᱟ᱾ ᱟᱫᱚ ᱱᱚᱣᱟ ᱠᱟᱛᱷᱟ ᱡᱩᱫᱤ ᱛᱮᱦᱮᱧ 30ᱮ ᱡᱩᱱ ᱦᱤᱞᱳᱜ ᱮᱢ ᱞᱟᱹᱭ, 7ᱮ ᱡᱩᱞᱟᱭ ᱦᱤᱞᱳᱜ ᱡᱟᱦᱟᱸᱭ ᱵᱚᱱ ᱢᱟᱱᱟᱣᱮᱫ ᱵᱟᱛᱟᱣᱮᱫ ᱵᱚᱱ ᱞᱟᱹᱭ, ᱚᱱᱟ ᱠᱟᱛᱷᱟ ᱱᱟᱜᱟᱢ ᱨᱮᱱᱟᱜ ᱠᱟᱛᱷᱟ ᱵᱟᱝ ᱞᱟᱹᱭ ᱠᱟᱛᱮᱫ, ᱱᱤᱛᱚᱝ ᱨᱮᱱᱟᱜ ᱚᱵᱷᱟᱵᱽ ᱠᱟᱛᱷᱟ ᱛᱚ ᱞᱟᱹᱞᱟᱹᱭ ᱜᱮ ᱦᱩᱭᱩᱜ, ᱡᱚᱛᱚᱢ ᱵᱩᱡᱽ᱾ ᱢᱮᱱᱠᱷᱟᱱ ᱫᱩᱠ ᱨᱮᱭᱟᱜ ᱠᱟᱛᱷᱟ, ᱟᱹᱰᱤ ᱜᱟᱱ ᱨᱮᱜᱮ ᱪᱟᱞᱟᱣ ᱠᱟᱛᱮ ᱧᱮᱞ ᱠᱚᱣᱟ, ᱱᱟᱜᱟᱢ ᱨᱮᱭᱟᱜ ᱠᱟᱛᱷᱟ ᱫᱚ, ᱦᱮᱸ, ᱥᱤᱫᱩ ᱠᱟᱹᱱᱦᱩ ᱛᱟᱹᱠᱤᱱ ᱞᱟᱹᱲᱦᱟᱹᱭ ᱞᱮᱫᱟ, ᱵᱷᱚᱜᱽᱱᱟᱰᱤ ᱠᱤᱱ ᱞᱟᱹᱲᱦᱟᱹᱭ ᱠᱮᱫᱟ, ᱤᱱᱟᱹ ᱛᱟᱭᱚᱢ ᱠᱷᱟᱱ ᱜᱮ ᱮᱦᱚᱵ ᱮᱱᱟ ᱟᱵᱚ ᱪᱮᱛᱟᱱ ᱱᱚᱝᱠᱟᱱ ᱱᱟᱦᱟᱪᱟᱨ ᱪᱟᱞᱟᱜ ᱠᱟᱱᱟ, ᱠᱩᱲᱤ ᱦᱚᱯᱚᱱ ᱪᱮᱛᱟᱱ ᱱᱟᱦᱟᱪᱟᱨ ᱪᱟᱞᱟᱜ ᱠᱟᱱᱟ, ᱱᱚᱝᱠᱟ ᱟᱵᱚ ᱯᱷᱮᱠ ᱥᱟᱨᱴᱤᱯᱷᱤᱠᱮᱴ ᱛᱮ ᱪᱟᱹᱠᱨᱤ ᱨᱮᱱᱟᱜ ᱱᱚᱣᱟ ᱠᱚ ᱠᱟᱛᱷᱟ ᱞᱟᱹᱭ ᱠᱟᱛᱮ ᱠᱚ ᱢᱩᱪᱟᱹᱫᱟ᱾ ᱦᱮᱸ, ᱱᱚᱣᱟ ᱫᱚ ᱡᱮ ᱠᱳᱱᱳ ᱫᱤᱱ ᱞᱟᱹᱭ ᱨᱮᱭᱟᱜ ᱡᱟᱭᱜᱟ ᱢᱮᱱᱟᱜᱼᱟ, ᱟᱵᱚᱣᱟᱜ ᱚᱵᱷᱟᱵᱽ ᱱᱚᱣᱟ ᱠᱚ ᱠᱟᱱᱟ, ᱱᱚᱣᱟ ᱞᱟᱹᱭ ᱨᱮᱱᱟᱜ ᱱᱚᱣᱟ ᱫᱚᱨᱠᱟᱨ ᱫᱚ ᱠᱟᱱ ᱜᱮᱭᱟ, ᱞᱟᱹᱭ ᱦᱚᱸᱯᱮ ᱞᱟᱹᱭᱮᱫ ᱜᱮᱭᱟ᱾ ᱢᱮᱱᱠᱷᱟᱱ 30ᱮ ᱡᱩᱱ ᱦᱤᱞᱳᱜ ᱵᱟᱝᱠᱷᱟᱱ 7ᱮ ᱡᱩᱞᱟᱭ ᱦᱤᱞᱳᱜ ᱫᱚ ᱟᱥᱚᱠᱟᱭᱛᱮ ᱥᱤᱫᱩ ᱠᱟᱹᱱᱦᱩ ᱚᱱᱟ ᱞᱟᱹᱲᱦᱟᱹᱭ ᱨᱮᱭᱟᱜ ᱱᱟᱜᱟᱢ ᱪᱮᱫ ᱞᱮᱠᱟ ᱞᱟᱹᱲᱦᱟᱹᱭ ᱦᱩᱭ ᱞᱮᱱᱟ, ᱟᱵᱚᱨᱮᱱ ᱜᱚ ᱵᱟᱵᱟ, ᱟᱵᱚᱨᱮᱱ ᱜᱤᱫᱽᱨᱟᱹ ᱠᱚ, ᱠᱩᱲᱤ ᱜᱤᱫᱽᱨᱟᱹ ᱠᱚ, ᱠᱚᱲᱟ ᱜᱤᱫᱽᱨᱟᱹ ᱠᱚ ᱡᱟᱦᱟᱸᱭ ᱠᱚ ᱦᱟᱨᱟᱜ ᱠᱟᱱᱟ, ᱩᱱᱠᱩ ᱠᱚᱣᱟᱜ ᱢᱟᱭᱟᱢ ᱨᱮ ᱠᱷᱟᱹᱲ ᱦᱩᱭᱩᱜᱼᱟ, ᱟᱵᱚ ᱵᱟᱲᱟᱭ ᱦᱚᱪᱚ ᱠᱚ ᱦᱩᱭᱩᱜᱼᱟ᱾ ᱛᱚᱵᱮᱱᱟ ᱩᱱᱠᱩᱣᱟᱜ ᱪᱮᱛᱟᱱ ᱛᱮᱛᱟᱝ ᱠᱷᱚᱱ ᱟᱨᱚ ᱛᱮᱛᱟᱝ ᱵᱟᱹᱲᱛᱤᱜ ᱛᱟᱠᱚᱣᱟ ᱟᱠᱚᱣᱟᱜ ᱱᱚᱣᱟ ᱥᱤᱫᱩ ᱠᱟᱹᱱᱦᱩ ᱦᱩᱞ ᱨᱮᱱᱟᱜ ᱱᱟᱜᱟᱢ ᱯᱤᱪᱷᱟᱹ᱾ ᱪᱮᱫᱟᱜ ᱱᱚᱝᱠᱟ ᱦᱩᱭᱱᱟ? ᱡᱟᱦᱟᱸ ᱥᱚᱢᱚᱭ ᱥᱤᱨᱟᱡᱽᱫᱩᱞᱞᱟ ᱫᱚ ᱵᱟᱝ ᱠᱚ ᱜᱚᱲᱚᱣᱟᱫᱮᱭᱟ, ᱟᱨ ᱟᱵᱚ ᱡᱚᱠᱷᱚᱱ ᱵᱚᱱ ᱞᱟᱹᱲᱦᱟᱹᱭᱮᱫᱟ, ᱱᱚᱣᱟ ᱨᱮᱱ ᱩᱱᱠᱩ ᱠᱚ ᱜᱚᱲᱚᱣᱟᱫ ᱠᱚᱣᱟ, ᱱᱚᱣᱟ ᱨᱮ ᱛᱚ ᱡᱟᱦᱟᱱᱟᱜ ᱠᱟᱱᱟ, ᱪᱮᱫ ᱠᱟᱱᱟ? ᱟᱫᱚ ᱦᱚᱸᱜᱼᱚ ᱱᱚᱝᱠᱟᱱ ᱱᱟᱜᱟᱢ ᱨᱮᱭᱟᱜ ᱠᱟᱛᱷᱟ ᱛᱮᱦᱮᱧ ᱵᱟᱝ ᱞᱟᱹᱭᱚᱜ ᱠᱟᱱᱟ᱾ ᱥᱩᱫᱷᱩ ᱛᱟᱭ ᱫᱚ ᱵᱟᱝ, ᱵᱷᱚᱫᱨᱚ ᱥᱚᱢᱟᱡᱽ ᱪᱮᱫᱟᱜ ᱵᱟᱝ ᱠᱚ ᱚᱞ ᱞᱮᱫᱟ? ᱨᱚᱵᱤᱱᱫᱨᱚᱱᱟᱛᱷ ᱴᱷᱟᱹᱠᱩᱨ ᱠᱤᱪᱷᱩ ᱚᱞ ᱠᱟᱫᱟ, ᱦᱟᱦᱟᱲᱟᱜ ᱤᱧ ᱵᱩᱡᱷᱟᱹᱣᱟ᱾ ᱤᱧ ᱢᱟᱹᱱ ᱠᱷᱟᱴᱚᱭ ᱞᱟᱹᱜᱤᱫ ᱛᱮᱫᱚ ᱵᱟᱝ, ᱢᱮᱱᱠᱷᱟᱱ ᱱᱟᱜᱟᱢ ᱠᱟᱛᱷᱟ ᱞᱟᱹᱞᱟᱹᱭ ᱞᱟᱹᱜᱤᱫ ᱛᱤᱧ ᱞᱟᱹᱭᱫᱟ, ᱵᱟᱨ ᱵᱟᱨ ᱠᱟᱛᱮᱧ ᱞᱟᱹᱭᱫᱟ᱾ ᱱᱚᱣᱟ ᱫᱚ ᱤᱧᱟᱹᱜ ᱢᱟᱱᱮ ᱛᱮᱛᱟᱝ ᱪᱮᱫᱟᱜ ᱵᱟᱝ ᱦᱩᱭ ᱞᱮᱱᱟ? ᱧᱮᱞ ᱢᱮ, ᱡᱟᱦᱟᱸᱭ ᱢᱟᱱᱮ ᱯᱚᱱᱰᱤᱛ ᱤᱥᱥᱚᱨ ᱪᱚᱱᱫᱨᱚ ᱵᱤᱫᱽᱫᱟᱥᱟᱜᱚᱨ, ᱦᱮᱸ, 1874 ᱥᱟᱞ ᱨᱮ ᱪᱟᱞᱟᱣ ᱮᱱᱟ, ᱯᱨᱟᱭ 17 ᱵᱚᱪᱷᱚᱨ ᱚᱱᱟ ᱠᱟᱨᱢᱟᱴᱟᱸᱰ ᱨᱮ ᱛᱟᱦᱮᱸᱭᱮᱱᱟᱭ᱾ ᱟᱨ ᱱᱚᱣᱟ ᱜᱷᱚᱴᱚᱱᱟ 1855-56 ᱨᱮ ᱦᱩᱭᱱᱟ᱾ 1874 ᱠᱷᱚᱱ 17 ᱵᱚᱪᱷᱚᱨ ᱠᱟᱨᱢᱟᱴᱟᱸᱰ ᱨᱮ ᱟᱹᱛᱩ ᱨᱮ ᱛᱟᱦᱮᱸᱭᱮᱱᱟ, ᱫᱮᱣᱜᱷᱚᱨ ᱥᱩᱨ ᱨᱮ᱾ ᱟᱨ ᱠᱟᱨᱢᱟᱴᱟᱹᱲ ᱠᱷᱚᱱ ᱟᱹᱰᱤ ᱥᱩᱨ ᱨᱮ ᱡᱟᱦᱟᱸ ᱴᱷᱮᱱ ᱫᱚ ᱠᱟᱹᱱᱦᱩ ᱠᱚ ᱥᱟᱵ ᱞᱮᱫᱮᱭᱟ ᱩᱯᱚᱨ ᱵᱟᱸᱫᱷ ᱨᱮ, ᱴᱷᱤᱠ ᱜᱮᱭᱟ᱾ ᱱᱚᱣᱟ ᱨᱮ ᱛᱟᱦᱮᱸ ᱠᱟᱛᱮᱫ, ᱢᱮᱱᱠᱷᱟᱱ ᱫᱩᱠ ᱨᱮᱭᱟᱜ ᱠᱟᱛᱷᱟ, ᱱᱩᱠᱩ ᱵᱷᱚᱫᱨᱚ ᱥᱚᱢᱟᱡᱽ ᱩᱱ ᱢᱟᱨᱟᱝ ᱢᱤᱫᱴᱮᱱ ᱥᱮ ᱡᱮ ᱦᱚᱲ ᱦᱚᱯᱚᱱ ᱴᱷᱮᱱ ᱜᱮ ᱦᱮᱡ ᱮᱱᱟᱭ ᱱᱚᱰᱮ, ᱡᱮ ᱮᱢᱱᱤᱛᱮ ᱡᱚᱛᱚ ᱠᱚ ᱞᱟᱹᱭᱟ ᱠᱳᱞᱠᱟᱛᱟ ᱨᱮᱱ ᱥᱮ ᱤᱭᱟᱹ ᱨᱮᱱ ᱦᱚᱲ ᱡᱮ ᱱᱚᱛᱮᱱᱟᱜ ᱟᱵᱚᱦᱟᱣᱟ, ᱫᱟᱜ ᱫᱚ ᱟᱹᱰᱤ ᱵᱷᱟᱹᱜᱤᱭᱟ, ᱦᱮᱡ ᱠᱟᱱᱟ ᱠᱚ, ᱴᱷᱤᱠ ᱜᱮᱭᱟ᱾ ᱢᱮᱱᱠᱷᱟᱱ ᱱᱟᱥᱮ ᱦᱚᱸ ᱵᱟᱝ ᱠᱚ ᱵᱟᱲᱟᱭ ᱞᱮᱫᱟ ᱱᱩᱱ ᱢᱟᱨᱟᱝ ᱢᱤᱫᱴᱮᱱ ᱞᱟᱹᱲᱦᱟᱹᱭ ᱪᱟᱞᱟᱣ ᱮᱱᱟ ᱛᱮᱦᱮᱧ 20-25 ᱵᱚᱪᱷᱚᱨ ᱢᱟᱲᱟᱝ ᱨᱮ, ᱚᱱᱟ ᱠᱟᱛᱷᱟ ᱛᱚ ᱵᱟᱝ ᱠᱚ ᱚᱞ ᱞᱮᱫᱟ᱾ ᱪᱮᱫᱟᱜ ᱵᱟᱝ ᱠᱚ ᱚᱞ ᱞᱮᱫᱟ? ᱦᱟᱦᱟᱲᱟᱜ ᱤᱧ ᱵᱩᱡᱷᱟᱹᱣᱟ ᱩᱱ ᱨᱮᱜᱮ, ᱦᱟᱦᱟᱲᱟᱜ ᱤᱧ ᱵᱩᱡᱷᱟᱹᱣᱟ᱾ ᱦᱚᱨᱚᱯᱨᱚᱥᱟᱫᱽ ᱥᱟᱥᱛᱨᱤ ᱪᱟᱞᱟᱣ ᱮᱱᱟᱭ, ᱨᱟᱡᱽᱱᱟᱨᱟᱭᱚᱱ ᱵᱚᱥᱩᱭ ᱪᱟᱞᱟᱣ ᱮᱱᱟᱭ ᱚᱸᱰᱮ ᱚᱱᱟ ᱤᱭᱟᱹ ᱞᱟᱹᱜᱤᱫ ᱛᱮ, ᱚᱱᱟ ᱫᱮᱣᱜᱷᱚᱨ ᱨᱮ, ᱩᱱᱠᱩ ᱠᱚᱣᱟᱜ ᱚᱞ ᱨᱮ ᱵᱟᱝ ᱞᱟᱹᱭ ᱞᱮᱱᱟ᱾ ᱟᱨ ᱡᱟᱦᱟᱸᱭ ᱠᱚᱣᱟᱜ ᱵᱷᱤᱛᱨᱤ ᱨᱮ ᱞᱟᱹᱭ ᱞᱮᱱᱟ, ᱚᱱᱟ ᱨᱮ ᱪᱮᱫ ᱠᱚ ᱦᱟᱱᱟ ᱵᱚᱱᱚ ᱵᱤᱨᱟᱹᱨ ᱜᱟᱛᱷᱟ, ᱚᱱᱠᱟ ᱵᱤᱵᱷᱤᱱᱱᱚ ᱥᱮᱨᱮᱧ ᱠᱚ ᱚᱰᱚᱠ ᱞᱮᱱᱟ, ᱚᱱᱟ ᱠᱚ ᱵᱷᱤᱛᱨᱤ ᱨᱮᱱᱟᱜ ᱱᱩᱠᱩ ᱠᱚᱣᱟᱜ ᱵᱤᱨᱚᱛᱛᱚ ᱨᱮᱱᱟᱜ ᱠᱟᱛᱷᱟ ᱡᱮᱞᱮᱠᱟ ᱞᱟᱹᱭ ᱦᱩᱭ ᱠᱟᱱᱟ, ᱛᱚᱵᱮ ᱩᱱᱠᱩ ᱠᱚᱫᱚ ᱯᱟᱥᱚᱱᱰᱚ ᱠᱟᱱᱟ ᱠᱚ, ᱮᱭ ᱢᱟᱱᱮ ᱪᱩᱣᱟᱲ ᱠᱟᱱᱟ ᱠᱚ, ᱮᱭ ᱰᱟᱹᱠᱟᱹᱛ ᱠᱟᱱᱟ ᱠᱚ, ᱦᱤᱡᱩᱜ ᱠᱟᱱᱟ ᱠᱚ, ᱱᱚᱝᱠᱟᱱᱟᱜ ᱵᱚᱨᱱᱚᱱᱟ ᱠᱚ ᱮᱢ ᱠᱟᱫᱟ᱾ ᱦᱮᱸ, ᱥᱤᱠᱟᱹᱨ ᱛᱮ ᱵᱟᱫᱽᱫᱷᱚ ᱠᱟᱱᱟ ᱟᱠᱚᱣᱟᱜ ᱢᱮᱫ ᱛᱮ ᱡᱮᱢᱚᱱ ᱵᱷᱟᱵᱽ ᱠᱚ, ᱢᱮᱱᱠᱷᱟᱱ ᱞᱟᱹᱲᱦᱟᱹᱭ ᱠᱟᱫᱟ ᱠᱚ, ᱱᱚᱣᱟ ᱱᱚᱡᱤᱨ ᱫᱚᱠᱚ ᱫᱚᱦᱚ ᱦᱚᱴᱚ ᱠᱟᱫᱟ᱾ ᱦᱮᱸ, ᱢᱮᱱᱠᱷᱟᱱ ᱟᱵᱚᱨᱮᱱ ᱱᱩᱠᱩ ᱵᱷᱚᱫᱨᱚ ᱥᱚᱢᱟᱡᱽ, ᱥᱤᱠᱠᱷᱤᱛᱚ ᱦᱚᱲ ᱱᱚᱣᱟ ᱥᱤᱫᱩ ᱠᱟᱹᱱᱦᱩ ᱨᱮᱱᱟᱜ ᱦᱩᱞ ᱨᱮᱱᱟᱜ ᱠᱟᱛᱷᱟ ᱪᱮᱫᱟᱜ ᱱᱤᱨᱚᱵ ᱠᱚ ᱛᱟᱦᱮᱸᱭᱮᱱᱟ? ᱨᱚᱵᱤᱱᱫᱨᱚ ᱴᱷᱟᱠᱩᱨ ᱞᱟᱹᱭ ᱠᱟᱫᱟ ᱡᱮ ᱦᱮᱸ, ᱱᱩᱠᱩ ᱦᱚᱲ ᱠᱚ ᱦᱤᱡᱩᱜ ᱠᱟᱱ ᱛᱟᱦᱮᱸᱫ, ᱩᱱᱤᱭᱟᱜ ᱢᱟᱱᱮ ᱚᱞ ᱨᱮ ᱢᱮᱱᱟᱜᱼᱟ ᱡᱮ ᱥᱟᱱᱛᱟᱲ ᱠᱚ ᱠᱳᱞᱠᱟᱛᱟ ᱠᱚ ᱵᱚᱲᱚ ᱞᱟᱴ ᱥᱟᱦᱮᱵᱽ ᱴᱷᱮᱱ ᱦᱤᱡᱩᱜ ᱠᱟᱱ ᱛᱟᱦᱮᱸᱫ ᱠᱚ ᱞᱟᱹᱭᱟ, ᱢᱮᱱᱠᱷᱟᱱ ᱤᱝᱨᱮᱡᱽ ᱠᱚ ᱵᱟᱝ ᱠᱚ ᱵᱩᱡᱽ ᱧᱟᱢ ᱠᱟᱫᱟ, ᱱᱩᱠᱩ ᱥᱟᱱᱛᱟᱲ ᱫᱚ ᱵᱟᱝ ᱠᱚ ᱵᱟᱲᱟᱭᱮᱫ ᱠᱚ ᱛᱟᱦᱮᱸᱫ, ᱱᱩᱠᱩ ᱫᱚ ᱪᱤᱞᱤ ᱠᱟᱱᱟ ᱠᱚ᱾ ᱦᱚᱨ ᱨᱮ ᱱᱩᱠᱩᱣᱟᱜ ᱡᱚᱢᱟᱜ ᱠᱚ ᱪᱟᱵᱟᱭᱮᱱ ᱦᱚᱛᱮᱡ ᱛᱮ ᱟᱫᱚ ᱩᱱᱠᱩᱣᱟᱜ ᱤᱭᱟᱹ ᱵᱷᱤᱛᱤᱨ ᱨᱮ ᱠᱷᱳᱵ ᱦᱮᱡ ᱮᱱᱟ, ᱞᱟᱹᱲᱦᱟᱹᱭ ᱛᱮᱠᱚ ᱵᱟᱫᱽᱫᱷᱚᱭᱮᱱᱟ᱾ ᱢᱮᱱᱠᱷᱟᱱ ᱩᱱᱠᱩ ᱡᱮᱠᱚ ᱛᱟᱲᱟᱢ ᱛᱮᱠᱚ ᱦᱤᱡᱩᱜ ᱠᱟᱱ ᱛᱟᱦᱮᱸᱫ, ᱚᱱᱮ ᱡᱮᱠᱚ ᱞᱚᱝ ᱢᱟᱨᱪ ᱮᱫᱟ, ᱡᱟᱦᱟᱸ ᱫᱚ ᱯᱚᱫᱚᱡᱟᱛᱨᱟᱭᱮᱫᱟ, ᱟᱵᱚᱣᱟᱜ ᱡᱤᱞᱤᱧ ᱛᱤᱨᱭᱳᱣ ᱛᱟᱲᱟᱢ ᱯᱚᱫᱚᱡᱟᱛᱨᱟ᱾ ᱟᱫᱚ ᱦᱚᱸᱜᱼᱚ ᱱᱟ ᱡᱮ ᱦᱩᱭᱩᱜ ᱠᱟᱱᱟ, ᱱᱚᱣᱟ ᱫᱚ ᱤᱛᱤᱦᱟᱥ ᱨᱮᱱᱟᱜ ᱢᱟᱨᱟᱝ ᱱᱚᱡᱤᱨ ᱠᱟᱱᱟ᱾ ᱱᱚᱣᱟ ᱟᱵᱚ ᱡᱚᱛᱚ ᱢᱟᱱᱮ ᱦᱚᱲ, ᱚᱱᱚᱞᱤᱭᱟᱹ ᱠᱚ, ᱱᱟᱜᱟᱢᱤᱭᱟᱹ ᱠᱚ, ᱟᱵᱚ ᱵᱤᱵᱷᱤᱱᱱᱚ ᱥᱚᱝᱥᱛᱷᱟ ᱠᱷᱚᱱ ᱦᱚᱸᱜᱼᱚᱭ ᱡᱮ ᱱᱩᱱ ᱢᱟᱨᱟᱝ ᱢᱤᱫᱴᱮᱱ ᱳᱭᱛᱤᱦᱟᱥᱤᱠ ᱜᱷᱚᱴᱚᱱᱟ ᱜᱷᱚᱴᱟᱣ ᱠᱟᱱᱟ, ᱱᱚᱣᱟ ᱵᱟᱨ ᱵᱟᱨ ᱞᱟᱹᱞᱟᱹᱭ ᱦᱩᱭᱩᱜ ᱛᱟᱵᱚᱱᱟ ᱡᱮ ᱟᱞᱮ ᱜᱮ ᱢᱟᱱᱮ ᱵᱷᱟᱨᱚᱛ ᱫᱤᱥᱚᱢ ᱢᱟᱱ ᱦᱮᱸ ᱜᱮ ᱡᱚᱛᱚ ᱞᱮ ᱩᱫᱩᱜ ᱟᱠᱟᱫ ᱠᱚᱣᱟ, ᱟᱞᱮᱨᱮᱱ ᱵᱤᱨᱟᱹᱫᱟᱹᱞᱤ ᱠᱚ ᱩᱫᱩᱜ ᱟᱠᱟᱫᱟ ᱡᱮ ᱞᱟᱹᱲᱦᱟᱹᱭ ᱨᱮᱭᱟᱜ ᱢᱤᱫᱴᱮᱱ ᱯᱟᱱᱛᱷᱟ ᱦᱩᱭᱩᱜ ᱠᱟᱱᱟ ᱡᱮ ᱯᱚᱫᱚᱡᱟᱛᱨᱟ ᱛᱮ ᱪᱟᱞᱟᱜ ᱨᱮᱭᱟᱜ ᱤᱭᱟᱹ᱾ ᱦᱮᱸ? ᱟᱫᱚ ᱦᱚᱸᱜᱼᱚ ᱱᱟ ᱦᱚᱛᱮᱡ ᱛᱤᱧ ᱞᱟᱹᱭᱮᱫᱟ᱾ ᱚᱱᱟ ᱫᱚ ᱟᱹᱰᱤ ᱥᱟᱱᱛᱟᱲ ᱡᱟᱦᱟᱸ ᱟᱱᱫᱳᱞᱚᱱ ᱥᱮ ᱥᱟᱱᱛᱟᱲ ᱵᱤᱫᱽᱫᱨᱳᱦᱚ, ᱱᱚᱣᱟ ᱫᱚ ᱟᱹᱰᱤ ᱢᱟᱱᱮ ᱩᱫᱩᱜ ᱫᱤᱥᱟᱹ ᱟᱠᱟᱫᱟᱭ ᱡᱮ ᱱᱚᱣᱟ ᱵᱷᱟᱨᱚᱛ ᱫᱤᱥᱚᱢ ᱨᱮ ᱱᱚᱝᱠᱟ ᱵᱷᱟᱵᱛᱮ ᱞᱟᱹᱲᱦᱟᱹᱭ ᱦᱩᱭᱩᱜᱼᱟ, ᱱᱚᱝᱠᱟ ᱵᱷᱟᱵᱛᱮ ᱱᱤᱡᱮᱨᱟᱜ ᱠᱟᱛᱷᱟ ᱞᱟᱹᱭ ᱜᱟᱱᱚᱜᱼᱟ᱾ ᱱᱚᱣᱟ ᱠᱚ ᱤᱫᱤ ᱠᱟᱛᱮ ᱟᱨᱚ ᱵᱚᱱ ᱜᱟᱞᱢᱟᱨᱟᱣᱟ᱾